ପାଟଣା ରେ ST, SC, OBC ସାମ୍ବିଧାନିକ ଅଧିକାର ଉଚ୍ଛେଦ ବନ୍ଦ କର। ବନ୍ଦ କର, ବନ୍ଦ କର। କ୍ରିମିଲେୟାର ବାହାନାରେ ST, SC, OBC ସାମ୍ବିଧାନିକ ଅଧିକାର ଉଚ୍ଛେଦ ବନ୍ଦ କର। ବନ୍ଦ କର, ବନ୍ଦ କର। ᱛᱮᱦᱮᱧ ᱱᱚᱣᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ST, SC, OBC ᱨᱮᱭᱟᱝ ᱱᱟᱦᱟᱪᱟᱨ ᱟᱨ ᱟᱹᱰᱤ ᱠᱚᱪᱞᱚᱱ ᱤᱫᱤ ᱠᱟᱛᱮ ᱛᱮᱦᱮᱧ ᱟᱵᱚ ᱥᱟᱱᱟᱢ ᱟᱹᱫᱤᱵᱟᱹᱥᱤ ᱫᱚᱞᱤᱛ ᱠᱚ ᱛᱮᱦᱮᱧ ᱡᱟᱜᱽᱨᱩᱛ ᱦᱩᱭ ᱟᱠᱟᱱᱟ᱾ ᱛᱮᱦᱮᱧ ᱱᱚᱣᱟ ᱡᱟᱜᱽᱨᱩᱛ ᱨᱮᱭᱟᱜ ᱠᱟᱨᱚᱱ ᱫᱚ ᱦᱩᱭᱩᱜ ᱠᱟᱱᱟ ᱢᱟᱱᱱᱚᱵᱚᱨ ᱥᱩᱯᱨᱤᱢ ᱠᱳᱨᱴ ᱤᱫᱤ ᱠᱟᱛᱮ᱾ ᱢᱟᱱᱱᱚᱵᱚᱨ ᱥᱩᱯᱨᱤᱢ ᱠᱳᱨᱴ ᱱᱚᱣᱟ ᱡᱟᱡᱽᱢᱮᱱᱴ ᱮ ᱮᱢ ᱟᱠᱟᱫᱼᱟ ᱡᱮ ᱠᱨᱤᱢᱤᱞᱮᱭᱟᱨ ᱡᱟᱦᱟᱸ ᱡᱚᱛᱚ ᱦᱚᱲ ᱵᱚᱱ ᱧᱮᱞ ᱟᱠᱟᱫ ᱜᱮᱭᱟ, ᱱᱚᱣᱟ OBC ᱠᱚᱴᱷᱮᱱᱮ ᱦᱟᱛᱟᱣ ᱠᱮᱜᱼᱟ, ᱛᱟᱨᱯᱚᱨᱮ SC, ST ᱨᱮ ᱴᱟᱨᱜᱮᱴ ᱢᱮᱱᱟᱜᱼᱟ᱾ ᱛᱚ ᱱᱚᱝᱠᱟ ᱡᱩᱫᱤ ᱦᱩᱭᱩᱜᱼᱟ, ᱛᱮᱦᱮᱧ ᱫᱷᱟᱹᱨᱤᱡ ᱟᱹᱛᱩ ᱴᱚᱞᱟ ᱯᱟᱲᱟ ᱨᱮ ᱦᱚᱲ ᱟᱹᱣᱨᱤ ᱠᱚ ᱥᱟᱡᱩᱜᱚᱜᱼᱟ, ᱟᱹᱣᱨᱤ ᱠᱚ ᱡᱟᱜᱽᱨᱩᱛᱚᱜᱼᱟ, ᱱᱤᱛᱚᱜ ᱦᱚᱸ ᱜᱮ ᱢᱮᱱᱠᱷᱟᱱ ᱫᱚ ᱪᱷᱩᱣᱟ ᱚᱪᱷᱩᱣᱟ ᱵᱷᱮᱫᱚᱵᱷᱟᱵᱽ ᱢᱮᱱᱟᱜ ᱜᱮᱭᱟ, ᱱᱤᱛᱚᱜ ᱦᱚᱸ ᱜᱮ ᱩᱸᱪ ᱱᱤᱪ ᱨᱮᱭᱟᱜ ᱵᱤᱪᱟᱹᱨ ᱢᱮᱱᱟᱜ ᱜᱮᱭᱟ᱾ ᱛᱚ ᱛᱮᱦᱮᱧ ᱟᱹᱰᱤ ᱫᱩᱠ ᱨᱮᱭᱟᱜ ᱠᱟᱛᱷᱟ ᱠᱟᱱᱟ᱾ ᱥᱩᱯᱨᱤᱢ ᱠᱳᱨᱴ ᱫᱚ ᱱᱤᱱᱫᱟ ᱞᱮᱠᱟᱱ ᱡᱤᱱᱤᱥ ᱫᱚ ᱵᱟᱝ ᱠᱟᱱᱟ, ᱠᱤᱱᱛᱩ ᱥᱩᱯᱨᱤᱢ ᱠᱳᱨᱴ ᱨᱮᱭᱟᱜ ᱡᱟᱦᱟᱸ ᱵᱤᱪᱟᱹᱨ ᱢᱮᱱᱟᱜᱼᱟ, ᱚᱱᱟ ᱵᱤᱪᱟᱹᱨ ᱟᱹᱰᱤ ᱱᱤᱱᱫᱟ ᱞᱮᱠᱟᱱ ᱡᱤᱱᱤᱥ ᱠᱟᱱᱟ᱾ ᱛᱚ ᱥᱟᱱᱟᱢ ᱛᱮᱦᱮᱧ ᱡᱮᱜᱮᱛ ᱡᱟᱠᱟᱛ ᱨᱮ ᱵᱟᱝ ᱱᱚᱣᱟ ᱵᱷᱟᱨᱚᱛ ᱨᱮ ᱡᱟᱦᱟᱸ ᱜᱮ ᱟᱵᱚ ᱟᱹᱫᱤᱵᱟᱹᱥᱤ ᱫᱚᱞᱤᱛ ᱠᱚ ᱢᱮᱱᱟᱜ ᱵᱚᱱᱟ, OBC ᱠᱚ, ᱱᱚᱣᱟ ᱠᱚ ᱥᱚᱢᱚᱨᱛᱷᱚᱱ ᱦᱩᱭᱩᱜ ᱫᱚᱨᱠᱟᱨ ᱠᱟᱱᱟ᱾ ᱦᱤᱡᱩᱜ ᱠᱟᱱ ᱫᱤᱱ ᱟᱜᱟᱢ ᱯᱤᱲᱦᱤ ᱨᱮ ᱛᱮᱦᱮᱧ ᱟᱹᱞᱤᱧ ᱞᱤᱧ ᱢᱮᱱᱟ ᱠᱤ ᱦᱩᱰᱤᱧ ᱦᱩᱰᱤᱧ ᱜᱤᱫᱽᱨᱟᱹ, ᱛᱮᱦᱮᱧ ᱟᱹᱫᱤᱵᱟᱹᱥᱤ ᱜᱤᱫᱽᱨᱟᱹ ᱛᱮᱦᱮᱧ ᱟᱹᱰᱤᱜᱟᱱ ᱪᱷᱟᱛᱨᱟ ᱱᱤᱵᱟᱥ, ᱪᱷᱟᱛᱨᱤ ᱱᱤᱵᱟᱥ ᱨᱮ ᱢᱤᱫᱴᱟᱝ ᱟᱭᱳᱼᱵᱟᱵᱟ ᱠᱚ ᱚᱞ ᱯᱟᱲᱦᱟᱣ ᱦᱚᱪᱚ ᱫᱟᱲᱮᱭᱟᱠᱚ ᱠᱟᱱᱟ, ᱡᱟᱦᱟᱸ ᱠᱤ ᱵᱮᱥᱴ ᱮᱡᱩᱠᱮᱥᱚᱱ ᱠᱚ ᱮᱢ ᱫᱟᱲᱮᱭᱟᱠᱚ ᱠᱟᱱᱟ ᱯᱷᱨᱤ ᱛᱮ᱾ ᱡᱩᱫᱤ ᱱᱚᱝᱠᱟᱱᱟᱜ ᱱᱟᱦᱟᱪᱟᱨ ᱦᱤᱡᱩᱜ ᱠᱟᱱ ᱫᱤᱱ ᱨᱮ ᱡᱩᱫᱤ ᱦᱩᱭᱩᱜᱼᱟ, ᱵᱟᱝ ᱱᱩᱠᱩ ᱥᱚᱨᱠᱟᱨ ᱡᱩᱫᱤ ᱱᱚᱣᱟ ᱠᱚ ᱦᱟᱛᱟᱣᱟ, ST, SC act ᱠᱚᱠᱚ ᱦᱟᱛᱟᱣᱟ, ᱵᱟᱝ OBC act ᱠᱚᱠᱚ ᱦᱟᱛᱟᱣᱟ, ᱛᱮᱦᱮᱧ ᱡᱟᱦᱟᱸ ᱛᱤᱱᱟᱹᱜ ᱜᱮ ᱪᱷᱟᱛᱨᱟ ᱱᱤᱵᱟᱥ, ᱪᱷᱟᱛᱨᱤ ᱱᱤᱵᱟᱥ ᱨᱮ ᱟᱵᱚ ᱢᱤᱫᱴᱤᱡ ᱨᱮᱸᱜᱮᱡ ᱚᱨᱮᱡ ᱦᱚᱲ ᱩᱱᱤ ᱜᱤᱫᱽᱨᱟᱹ ᱵᱟᱭ ᱚᱞ ᱯᱟᱲᱦᱟᱣ ᱦᱚᱪᱚ ᱫᱟᱲᱮᱭᱟᱠᱚᱣᱟ, ᱠᱤ ᱩᱱᱠᱩ ᱜᱤᱫᱽᱨᱟᱹ ᱵᱷᱚᱵᱤᱥᱥᱚᱛ ᱟᱹᱰᱤ ᱧᱩᱛᱟᱹᱛ ᱜᱮᱭᱟ᱾ ᱚᱠᱚᱭ ᱦᱚᱸ ᱢᱤᱫᱴᱟᱝ ᱯᱨᱟᱭᱵᱷᱮᱴ ᱨᱮ᱾ ᱛᱚ ᱱᱚᱰᱮ ᱠᱟᱛᱷᱟ ᱱᱤᱭᱟᱹ ᱦᱩᱭᱩᱜ ᱠᱟᱱᱟ, ᱡᱟᱦᱟᱸ ᱛᱤᱱᱟᱹᱜ ᱠᱤᱥᱟᱹᱬ ᱦᱚᱲ, ᱡᱟᱦᱟᱸ ᱠᱤ ᱡᱟᱦᱟᱸ ᱢᱮᱱᱟᱜ ᱟᱠᱟᱱ ᱦᱚᱲ, ᱠᱩᱲᱟᱹᱣ ᱟᱠᱟᱱ ᱦᱚᱲ, ᱩᱱᱠᱩ ᱦᱚᱸ ᱱᱚᱣᱟ ᱟᱱᱫᱳᱞᱚᱱ ᱨᱮ ᱥᱟᱢᱤᱞ ᱦᱩᱭᱩᱜ ᱫᱚᱨᱠᱟᱨ᱾ ᱠᱤᱱᱛᱩ ᱩᱱᱠᱩ ᱟᱹᱰᱤ ᱫᱩᱠ ᱨᱮᱭᱟᱜ ᱠᱟᱛᱷᱟ ᱠᱟᱱᱟ, ᱱᱚᱣᱟ ᱠᱚ ᱫᱤᱠᱩ ᱥᱟᱞᱟᱜ ᱠᱤᱪᱷᱩ ᱢᱮᱥᱟ ᱠᱟᱛᱮᱫ ᱠᱤᱪᱷᱩ ᱟᱹᱫᱤᱵᱟᱹᱥᱤ ᱱᱚᱣᱟ ᱠᱚᱠᱚ ᱥᱟᱯᱳᱨᱴᱮᱫᱼᱟ, ᱟᱹᱰᱤ ᱟᱠᱚᱣᱟᱜ ᱫᱚ ᱨᱟᱹᱥᱠᱟᱹ ᱡᱮᱦᱮᱛᱩ ᱦᱩᱭᱩᱜ ᱠᱟᱱᱟ᱾ ᱫᱩᱠ ᱫᱚ ᱱᱚᱣᱟ ᱠᱟᱱᱟ ᱠᱤ ᱦᱤᱡᱩᱜ ᱠᱟᱱ ᱵᱷᱚᱵᱤᱥᱥᱚᱛ, ᱥᱮᱫᱟᱭ ᱡᱟᱦᱟᱸ ᱞᱮᱠᱟ ᱜᱩᱛᱤ ᱠᱟᱹᱲᱢᱤ ᱠᱚ ᱠᱷᱟᱴᱟᱣ ᱞᱮᱱᱟ, ᱦᱚᱲᱟᱜ ᱯᱤᱸᱰᱟᱹ ᱨᱮ ᱫᱩᱲᱩᱵ ᱞᱮᱱᱠᱷᱟᱱ ᱦᱚᱲᱟᱜ ᱱᱟᱦᱟᱪᱟᱨ ᱦᱩᱭ ᱞᱮᱱᱟ, ᱡᱚᱢ ᱧᱩ ᱨᱮ ᱥᱳᱥᱚᱱ ᱦᱩᱭ ᱞᱮᱱᱟ, ᱛᱚ ᱚᱱᱟ ᱢᱚᱱᱩᱥᱢᱨᱩᱛᱤ ᱯᱟᱞᱮᱱ ᱱᱩᱠᱩ ᱵᱟᱢᱲᱮ ᱛᱮᱦᱮᱧ ᱟᱠᱚ ᱫᱚᱦᱲᱟ ᱞᱟᱹᱜᱩ ᱦᱚᱪᱚ ᱥᱟᱱᱟ ᱟᱠᱟᱫ ᱠᱚᱣᱟ᱾ ᱟᱨ ᱢᱚᱱᱩᱥᱢᱨᱩᱛᱤ ᱟᱹᱞᱤᱧ ᱡᱟᱹᱥᱛᱤ ᱵᱟᱹᱞᱤᱧ ᱢᱮᱱᱟ, ᱢᱚᱱᱩᱥᱢᱨᱩᱛᱤ ᱪᱮᱫ ᱠᱟᱱᱟ ᱡᱚᱛᱚ ᱦᱚᱲ ᱵᱚᱱ ᱵᱟᱲᱟᱭ ᱜᱮᱭᱟ, ᱯᱟᱞᱮᱱ ᱵᱟᱝᱵᱚᱱ ᱯᱟᱲᱦᱟᱣ ᱟᱠᱟᱫ ᱜᱮᱭᱟ, ᱧᱮᱞ ᱢᱟ ᱤᱭᱩᱴᱩᱵᱽ ᱠᱚᱨᱮ ᱢᱚᱱᱩᱥᱢᱨᱩᱛᱤ ᱫᱚ ᱪᱮᱫ ᱠᱟᱱᱟ᱾ ᱛᱚ ᱢᱚᱱᱩᱥᱢᱨᱩᱛᱤ ᱨᱮᱭᱟᱜ ᱛᱮᱦᱮᱧ ᱫᱤᱱ ᱥᱮᱴᱮᱨ ᱟᱠᱟᱱᱟ ᱠᱤ ᱛᱮᱦᱮᱧ ᱟᱵᱚ ᱟᱹᱫᱤᱵᱟᱹᱥᱤ ᱠᱚᱣᱟᱜ ᱚᱥᱩᱵᱤᱫᱷᱟ, ᱠᱚᱪᱞᱚᱱ, ᱦᱟᱨᱠᱮᱛ ᱨᱮ ᱛᱮᱦᱮᱧ ᱫᱤᱱ ᱱᱚᱝᱠᱟᱱ ᱫᱤᱱ ᱥᱮᱴᱮᱨ ᱟᱠᱟᱱᱟ᱾ ᱟᱹᱰᱤ ᱫᱩᱠ ᱵᱩᱡᱷᱟᱹᱜ ᱠᱟᱱᱟ ᱡᱮ ᱠᱤ ᱦᱤᱡᱩᱜ ᱠᱟᱱ ᱟᱜᱟᱢ ᱯᱤᱲᱦᱤ ᱟᱵᱚᱣᱟᱜ ᱮᱡᱩᱠᱮᱥᱚᱱ ᱴᱷᱮᱱ ᱠᱷᱚᱱᱟᱜ ᱤᱫᱤ ᱠᱟᱛᱮ ᱟᱵᱚᱣᱟᱜ ᱡᱟᱦᱟᱸ ᱛᱤᱱᱟᱹᱜ ᱜᱮ ᱢᱳᱣᱞᱤᱠ ᱚᱫᱷᱤᱠᱟᱨ ᱤᱫᱤ ᱠᱟᱛᱮ ᱱᱚᱜᱼᱚᱭ ᱵᱚᱱ ᱧᱮᱞᱮᱫ ᱜᱮᱭᱟ, ᱳᱰᱤᱥᱟ ᱥᱚᱨᱠᱟᱨ ᱮᱥᱮ ᱛᱮᱦᱚᱸ ᱡᱟᱦᱟᱸ ᱜᱮ ᱡᱚᱵᱚᱨ ᱫᱚᱠᱷᱚᱞ ᱡᱟᱭᱜᱟ ᱠᱚ ᱚᱱᱟ ᱩᱪᱪᱷᱮᱫ ᱦᱟᱴᱟᱣ ᱵᱟᱠᱷᱨᱟ ᱛᱮ ᱩᱱᱤ ᱨᱚᱲ ᱠᱮᱫ ᱜᱮᱭᱟᱭ᱾ ᱛᱚ ᱟᱹᱫᱤᱵᱟᱹᱥᱤ ᱱᱚᱛᱮ ᱠᱳᱞᱠᱟᱛᱟ ᱢᱮᱰᱤᱠᱮᱞ ᱨᱮ ᱢᱤᱫᱴᱟᱝ ᱟᱵᱚ ᱟᱹᱫᱤᱵᱟᱹᱥᱤ ᱠᱩᱲᱤ ᱠᱚ ᱨᱮᱯ ᱟᱠᱟᱫᱮᱭᱟ, ᱜᱚᱡ ᱟᱠᱟᱫᱮᱭᱟ ᱠᱚ᱾ ᱛᱚ ᱱᱚᱜᱼᱚ ᱱᱚᱝᱠᱟ ᱡᱩᱫᱤ ᱟᱵᱚ ᱟᱹᱫᱤᱵᱟᱹᱥᱤ ᱡᱟᱦᱟᱸ ᱛᱤᱱᱟᱹᱜ ᱜᱮᱵᱚᱱ ᱥᱮᱬᱟᱜ, ᱟᱵᱚ ᱫᱚᱞᱤᱛ ᱠᱚ ᱡᱟᱦᱟᱸ ᱛᱤᱱᱟᱹᱜ ᱜᱮᱵᱚᱱ ᱥᱮᱬᱟᱜ, ᱟᱵᱚᱨᱮᱱ ᱟᱜᱟᱢ ᱜᱤᱫᱽᱨᱟᱹ, ᱟᱵᱚᱨᱮᱱ ᱵᱷᱚᱵᱤᱥᱥᱚᱛ, ᱟᱵᱚᱨᱮᱱ ᱯᱤᱲᱦᱤᱭᱟᱜ ᱚᱱᱠᱟ ᱫᱩᱠ ᱦᱩᱭᱩᱜᱼᱟ ᱠᱤ ᱵᱩᱡᱷᱟᱹᱜ ᱢᱟ ᱠᱤ ᱱᱚᱣᱟ ᱫᱚ ᱪᱮᱫ ᱟᱱᱫᱳᱞᱚᱱ ᱠᱟᱱᱟ᱾ ᱱᱚᱣᱟ ᱡᱩᱫᱤ ᱢᱟᱱᱱᱚᱵᱚᱨ ᱥᱩᱯᱨᱤᱢ ᱠᱳᱨᱴ ᱡᱩᱫᱤ ᱵᱟᱭ ᱨᱤᱴᱟᱨᱱ ᱵᱟᱭ ᱦᱟᱛᱟᱣᱟ, ᱡᱩᱫᱤ ᱢᱟᱱᱱᱚᱵᱚᱨ ᱥᱩᱯᱨᱤᱢ ᱠᱳᱨᱴ ᱟᱡ ᱡᱩᱫᱤ ᱱᱚᱣᱟ ᱟᱡᱟᱜ ᱵᱤᱞ, ᱱᱚᱣᱟ ᱟᱡᱟᱜ ᱨᱟᱭ ᱡᱩᱫᱤ ᱟᱡ ᱴᱷᱮᱱ ᱵᱟᱭ ᱨᱩᱣᱟᱹᱲᱟ, ᱛᱚ ᱦᱤᱡᱩᱜ ᱠᱟᱱ ᱫᱤᱱ ᱨᱮ ᱱᱚᱣᱟ ᱵᱷᱟᱨᱚᱛ ᱡᱟᱠᱟᱛ ᱨᱮ ᱚᱱᱠᱟ ᱥᱮᱸᱜᱮᱞ ᱡᱩᱞᱩᱜᱼᱟ, ᱚᱱᱠᱟ ᱥᱮᱸᱜᱮᱞ ᱡᱩᱞᱩᱜᱼᱟ ᱠᱤ ᱢᱮᱱ ᱨᱮᱭᱟᱝ ᱜᱮ ᱵᱟᱝᱟ᱾ ᱛᱮᱦᱮᱧ ᱟᱵᱚ ᱡᱟᱦᱟᱸ ᱜᱮᱵᱚᱱ ᱥᱟᱭ ᱵᱟᱠᱷᱟᱱ ᱦᱟᱡᱟᱨ ᱡᱟᱦᱟᱸ ᱜᱮᱵᱚᱱ ᱢᱤᱫ ᱟᱠᱟᱱ, ᱛᱮᱦᱮᱧ ᱵᱷᱟᱨᱚᱛ ᱨᱮ ᱡᱟᱦᱟᱸ ᱛᱤᱱᱟᱹᱜ ᱜᱮᱵᱚᱱ ᱟᱱᱫᱳᱞᱚᱱᱮᱫᱼᱟ, ᱱᱚᱣᱟ ᱟᱱᱫᱳᱞᱚᱱ ᱚᱱᱠᱟ ᱨᱩᱯᱮ ᱦᱟᱛᱟᱣᱟ, ᱚᱱᱠᱟ ᱨᱩᱯᱮ ᱦᱟᱛᱟᱣᱟ᱾ ᱛᱮᱦᱮᱧ ᱮᱥᱥᱤ ᱠᱚ ᱵᱟᱝ ᱳᱵᱤᱥᱤ ᱠᱚ ᱩᱱᱠᱩ ᱠᱚ ᱢᱮᱱᱮᱫᱼᱟ, ᱟᱞᱮ ᱫᱚ ᱢᱟᱨᱟᱝ ᱡᱟᱹᱛᱤ ᱠᱟᱱᱟᱞᱮ, ᱟᱞᱮ ᱫᱚ ᱟᱹᱰᱤ ᱟᱹᱰᱤ ᱦᱤᱱᱫᱩ ᱮᱱᱟᱞᱮ, ᱟᱞᱮ ᱦᱤᱱᱫᱩᱵᱟᱫᱤ ᱮᱱᱟᱞᱮ᱾ ᱠᱤᱱᱛᱩ ᱩᱱᱠᱩ ᱟᱠᱚᱣᱟᱜ ᱯᱚᱨᱤᱪᱚᱭ, ᱟᱠᱚᱣᱟᱜ ᱚᱥᱛᱤᱛᱛᱚ ᱛᱚᱦᱥᱤᱞ ᱚᱯᱷᱤᱥ ᱪᱟᱞᱟᱣ ᱠᱟᱛᱮ ᱠᱚ ᱧᱮᱞ ᱢᱟ, ᱟᱠᱚ ᱫᱚ ᱦᱤᱱᱫᱩ ᱠᱟᱱᱟ ᱠᱚ ᱪᱮ ᱟᱠᱚ ᱫᱚᱠᱚ ᱫᱚᱞᱤᱛ ᱠᱟᱱᱟ᱾ ᱛᱚ ᱟᱠᱚ ᱛᱮᱦᱮᱧ ᱦᱤᱱᱫᱩᱵᱟᱫᱤ ᱡᱟᱦᱟᱸ ᱠᱚ ᱞᱟᱹᱭᱚᱜ ᱠᱟᱱᱟ, ᱡᱩᱫᱤ ᱛᱮᱦᱮᱧ ᱱᱚᱣᱟ ᱡᱤᱱᱤᱥ ᱨᱮ ᱵᱟᱝ ᱠᱚ ᱚᱰᱚᱠᱚᱜ ᱠᱟᱱᱟ, ᱟᱠᱚ ᱡᱟᱦᱟᱸ ᱜᱮ ᱛᱮᱦᱮᱧ ᱮᱥᱥᱤ ᱠᱚ ᱢᱮᱱᱟᱜ ᱠᱚᱣᱟ, ᱳᱵᱤᱥᱤ ᱠᱚ ᱢᱮᱱᱟᱜ ᱠᱚᱣᱟ, ᱦᱤᱡᱩᱜ ᱠᱟᱱ ᱫᱤᱱ ᱨᱮ ᱟᱹᱫᱤᱵᱟᱹᱥᱤ ᱠᱷᱚᱱ ᱡᱟᱹᱥᱛᱤ ᱠᱚᱪᱞᱚᱱ ᱟᱹᱞᱤᱧ ᱞᱤᱧ ᱢᱮᱱᱟ ᱠᱤ ᱱᱩᱠᱩ ᱮᱥᱥᱤ ᱟᱨ ᱳᱵᱤᱥᱤ ᱴᱷᱮᱱ ᱦᱩᱭ ᱫᱟᱲᱮᱭᱟᱜᱼᱟ᱾ ᱤᱧᱟᱹᱜ ᱧᱩᱛᱩᱢ ᱨᱟᱢᱪᱚᱸᱫᱽᱨᱚ ᱦᱮᱢᱵᱨᱚᱢ᱾ ᱤᱧᱟᱹᱜ ᱧᱩᱛᱩᱢ ᱨᱟᱢᱪᱚᱸᱫᱽᱨᱚ ᱦᱮᱢᱵᱨᱚᱢ᱾ ᱛᱮᱦᱮᱧ ᱡᱟᱦᱟᱸ ᱱᱚᱣᱟ ᱮᱥᱴᱤ, ᱮᱥᱥᱤ, ᱳᱵᱤᱥᱤ ᱮᱠᱚᱛᱟ ᱢᱚᱧᱪᱚ ᱚᱫᱷᱤᱠᱟᱨ ᱵᱚᱧᱪᱟᱣ ᱛᱚᱨᱚᱯ ᱠᱷᱚᱱᱟᱜ ᱡᱟᱦᱟᱸ ᱵᱷᱟᱨᱚᱛ ᱵᱚᱱᱫᱷ ᱠᱚᱨᱟᱣ ᱟᱠᱟᱱᱟ, ᱱᱚᱣᱟ ᱤᱫᱤ ᱠᱟᱛᱮ ᱟᱞᱮ ᱦᱚᱸ ᱱᱚᱣᱟ ᱨᱮᱱᱟᱜ ᱯᱩᱨᱟᱹ ᱥᱚᱢᱚᱨᱛᱷᱚᱱ ᱞᱮ ᱠᱚᱨᱟᱣᱮᱫᱼᱟ᱾ ᱱᱚᱣᱟ ᱨᱮᱱᱟᱜ ᱢᱩᱠᱠᱷᱚ ᱠᱟᱨᱚᱱ ᱦᱩᱭᱩᱜ ᱠᱟᱱᱟ, ᱵᱤᱡᱮᱯᱤ ᱥᱚᱨᱠᱟᱨ 2014 ᱯᱚᱨᱮ ᱡᱟᱦᱟᱸ ᱞᱮᱠᱟ ᱱᱤᱛᱤ ᱥᱚᱝᱵᱤᱫᱷᱟᱱ ᱩᱞᱞᱚᱝᱜᱷᱚᱱ ᱠᱟᱛᱮ ᱮᱥᱴᱤ, ᱮᱥᱥᱤ, ᱳᱵᱤᱥᱤ ᱠᱚᱣᱟᱜ ᱨᱤᱡᱟᱨᱵᱷᱮᱥᱚᱱ ᱡᱟᱦᱟᱸ ᱞᱮᱠᱟᱭ ᱩᱞᱞᱚᱝᱜᱷᱚᱱᱮᱜᱼᱟ ᱮᱵᱚᱝ ᱨᱤᱡᱟᱨᱵᱷᱮᱥᱚᱱᱮ ᱦᱟᱴᱟᱣᱮᱜᱼᱟ, ᱚᱱᱟ ᱤᱫᱤ ᱠᱟᱛᱮ ᱟᱞᱮ ᱱᱚᱣᱟ ᱛᱤᱵᱨᱚ ᱵᱤᱨᱳᱫᱷ ᱞᱮ ᱠᱚᱨᱟᱣᱮᱜᱼᱟ᱾ ᱫᱤᱛᱤᱭᱚ ᱠᱟᱛᱷᱟ ᱦᱩᱭᱩᱜ ᱠᱟᱱᱟ ᱡᱮ ᱱᱤᱛᱚᱜ ᱞᱮᱴᱮᱥᱴ ᱡᱟᱦᱟᱸ ᱥᱩᱯᱨᱤᱢ ᱠᱳᱨᱴ ᱞᱟᱦᱟ ᱞᱮᱴᱟᱨᱟᱞ ᱮᱱᱴᱨᱤ ᱤᱫᱤ ᱠᱟᱛᱮ, ᱠᱨᱤᱢᱤ ᱞᱮᱭᱟᱨ ᱤᱫᱤ ᱠᱟᱛᱮ ᱡᱟᱦᱟᱸ ᱤᱭᱟᱹᱭ ᱮᱢ ᱟᱠᱟᱫᱼᱟ, ᱨᱟᱭᱮ ᱮᱢ ᱟᱠᱟᱫᱼᱟ, ᱱᱚᱣᱟ ᱤᱫᱤ ᱠᱟᱛᱮ ᱟᱞᱮ ᱛᱤᱵᱨᱚ ᱯᱨᱚᱛᱤᱠᱨᱤᱭᱟ ᱞᱮ ᱯᱨᱚᱠᱟᱥ ᱟᱠᱟᱫᱼᱟ᱾ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱞᱮᱴᱟᱨᱟᱞ ᱮᱱᱴᱨᱤ ᱨᱮ ᱪᱮᱫ ᱪᱤᱠᱟᱹᱜ ᱠᱟᱱᱟ, ᱤᱭᱩᱯᱤᱮᱥᱥᱤ ᱛᱚᱨᱚᱯ ᱛᱮ ᱡᱟᱦᱟᱸ ᱴᱮᱞᱮᱱᱴᱮᱰ ᱜᱤᱫᱽᱨᱟᱹ ᱠᱚ ᱯᱨᱤᱞᱤᱢᱤᱱᱟᱨᱤ, ᱨᱤᱴᱤᱱ ᱮᱵᱚᱝ ᱵᱷᱟᱭᱵᱟ ᱯᱚᱨᱤᱠᱠᱷᱟ ᱠᱚ ᱮᱢᱮᱜᱼᱟ, ᱩᱱᱠᱩ ᱚᱱᱟ ᱨᱮ ᱥᱩᱡᱳᱜᱽ ᱵᱟᱠᱚ ᱧᱟᱢᱮᱜᱼᱟ᱾ ᱰᱟᱭᱨᱮᱠᱴ ᱱᱩᱠᱩ ᱞᱮᱴᱟᱨᱟᱞ ᱮᱱᱴᱨᱤ ᱠᱟᱛᱮ RSS ᱨᱤᱱ, BJP ᱨᱤᱱ ᱦᱚᱲ ᱠᱚ ᱚᱸᱰᱮ ᱠᱚ ᱵᱟᱦᱟᱞᱤᱭᱮᱫ ᱠᱚᱣᱟ, ᱡᱟᱦᱟᱸ ᱯᱷᱚᱞ ᱨᱮ ST, SC, OBC ᱨᱤᱱ ᱡᱟᱦᱟᱱᱟᱜ ᱢᱤᱫᱴᱟᱝ ᱯᱨᱚᱯᱚᱨᱥᱚᱱᱟᱞ ᱨᱤᱡᱟᱨᱵᱷᱮᱥᱚᱱ ᱡᱟᱦᱟᱸ ᱧᱟᱢ ᱠᱟᱛᱷᱟ ᱟᱹᱫᱤᱵᱟᱹᱥᱤ ᱠᱚ, ᱚᱱᱟ ᱵᱟᱠᱚ ᱧᱟᱢᱮᱜᱼᱟ᱾ ᱫᱤᱛᱤᱭᱚ ᱠᱟᱛᱷᱟ ᱦᱩᱭᱩᱜ ᱠᱟᱱᱟ, ᱞᱮᱴᱟᱨᱟᱞ ᱮᱱᱴᱨᱤ ᱯᱷᱚᱞ ᱨᱮ ᱱᱚᱣᱟ ᱦᱩᱭᱩᱜ ᱠᱟᱱᱟ ᱡᱮ ᱛᱮᱦᱮᱧ ᱡᱟᱦᱟᱸ ᱵᱷᱟᱨᱚᱛ ᱥᱚᱨᱠᱟᱨ ᱚᱱᱟᱭ ᱩᱭᱤᱛᱷᱰᱨᱚ ᱠᱮᱜᱼᱟᱭ, 20 ᱛᱟᱹᱨᱤᱠᱷ ᱦᱤᱞᱳᱜ ᱡᱟᱦᱟᱸᱭ ᱩᱭᱤᱛᱷᱰᱨᱚ ᱠᱮᱜᱼᱟ, ᱚᱱᱟ ᱤᱫᱤ ᱠᱟᱛᱮ ᱦᱚᱸ ᱱᱚᱣᱟ ᱟᱠᱚ ᱱᱳᱴᱤᱯᱷᱤᱠᱮᱥᱚᱱ ᱠᱚ ᱮᱢ ᱟᱠᱟᱫᱼᱟ ᱡᱮ ᱱᱚᱰᱮ ᱫᱚ ᱨᱤᱡᱟᱨᱵᱷᱮᱥᱚᱱ ᱨᱮᱱᱟᱜ ᱠᱳᱱᱳ ᱜᱩᱧᱡᱟᱭᱤᱥ ᱜᱮ ᱵᱟᱹᱱᱩᱜ ᱟᱱᱟ᱾ ᱛᱚ ᱜᱚᱢᱠᱮ, ᱟᱹᱵᱤᱱᱟᱜ ᱩᱯᱨᱩᱢ? ᱟᱹᱞᱤᱧ ᱵᱷᱟᱜᱤᱨᱚᱛᱷᱤ ᱦᱟᱸᱥᱫᱟ, ᱯᱟᱴᱥᱟᱯᱤᱲ ᱯᱟᱨᱜᱟᱱᱟ᱾ ᱟᱨ ᱛᱮᱦᱮᱧ ᱡᱮ ᱱᱚᱰᱮ ᱟᱵᱚ ᱵᱷᱟᱨᱚᱛ ᱵᱚᱱᱫᱷ ᱱᱚᱜᱼᱚᱭ ᱱᱚᱝᱠᱟ ᱯᱮ ᱥᱟᱯᱲᱟᱣ ᱥᱟᱹᱜᱩᱱ ᱟᱠᱟᱫᱼᱟ, ᱮᱠᱪᱩᱭᱮᱞᱤ ᱱᱚᱣᱟ ᱪᱮᱫᱟᱜ ᱟᱨ ᱪᱮᱫ ᱠᱷᱟᱹᱛᱤᱨ, ᱪᱮᱫᱟᱜ ᱱᱚᱝᱠᱟ ᱦᱚᱲ ᱦᱚᱯᱚᱱ ᱠᱚᱯᱮ ᱦᱟᱨᱠᱮᱛᱮᱫ ᱠᱚᱣᱟ? ᱛᱟᱞᱟ ᱥᱤᱛᱩᱝ ᱨᱮ ᱜᱟᱹᱰᱤ ᱢᱚᱴᱚᱨ ᱯᱮ ᱡᱟᱢ ᱟᱠᱟᱫᱼᱟ᱾ ᱥᱟᱨᱦᱟᱣ᱾ ᱟᱹᱵᱤᱱ ᱡᱟᱦᱟᱸ ᱥᱟᱨᱱᱟ ᱢᱤᱰᱤᱭᱟ ᱯᱟᱦᱴᱟ ᱠᱷᱚᱱᱟᱜ ᱡᱟᱦᱟᱸ ᱵᱤᱱ ᱠᱩᱞᱤ ᱠᱮᱫ ᱞᱤᱧᱟ, ᱩᱛᱤ ᱥᱩᱛᱤ ᱩᱥᱛᱟᱹᱭ ᱠᱚ ᱞᱤᱧ ᱥᱟᱨᱦᱟᱣ ᱵᱤᱱᱟ᱾ ᱟᱨ ᱱᱚᱣᱟ ᱢᱟᱫᱽᱫᱷᱚᱢ ᱛᱮ ᱡᱟᱦᱟᱸ ᱫᱤᱥᱚᱢ ᱦᱚᱲ ᱠᱚ ᱢᱮᱱᱟᱜ ᱠᱚᱣᱟ, ᱩᱱᱠᱩ ᱦᱚᱸᱞᱤᱧ ᱵᱟᱰᱟᱭ ᱦᱚᱪᱚᱭᱮᱫ ᱠᱚᱣᱟ, ᱵᱟᱰᱟᱭ ᱢᱟᱠᱚ ᱛᱮᱦᱮᱧ ᱪᱮᱫ ᱠᱟᱱᱟ, ᱪᱮᱫᱟᱜ ᱵᱚᱱᱫᱚᱜ ᱠᱟᱱᱟ, ᱪᱮᱫᱟᱜ ᱦᱚᱲ ᱞᱮ ᱦᱚᱭᱨᱟᱱ ᱦᱟᱨᱠᱮᱛᱮᱫ ᱠᱚᱣᱟ ᱱᱚᱣᱟ ᱥᱤᱛᱩᱝ ᱨᱮ, ᱱᱚᱣᱟ ᱢᱟ ᱡᱚᱛᱚ ᱦᱚᱲ ᱜᱮᱵᱚᱱ ᱵᱟᱰᱟᱭ ᱜᱮᱭᱟ᱾ ᱛᱮᱦᱮᱧ ᱠᱷᱚᱱᱟᱜ ᱡᱟᱦᱟᱸ ᱛᱤᱱᱟᱹᱜ ᱫᱤᱱ ᱵᱷᱟᱨᱚᱛ ᱯᱷᱩᱨᱜᱟᱹᱞ ᱟᱠᱟᱱᱟ, ᱵᱟᱵᱟ ᱥᱟᱦᱮᱵᱽ ᱟᱢᱵᱮᱫᱠᱚᱨ ᱡᱟᱦᱟᱸ ᱵᱷᱟᱨᱚᱛ ᱥᱚᱝᱵᱤᱫᱷᱟᱱᱮ ᱚᱞ ᱟᱠᱟᱫ ᱛᱟᱦᱮᱸᱫ, ᱚᱱᱟ ᱵᱷᱟᱨᱚᱛ ᱥᱚᱝᱵᱤᱫᱷᱟᱱ ᱨᱮᱱᱟᱜ ᱱᱤᱛᱤ ᱱᱤᱭᱚᱢ ᱨᱟᱹᱯᱩᱫ ᱠᱟᱛᱮ ᱱᱩᱭ ᱢᱳᱫᱤ ᱥᱚᱨᱠᱟᱨ ᱡᱟᱦᱟᱸ ST, SC ᱟᱵᱚᱭ ᱩᱪᱷᱮᱫᱮᱫ ᱵᱚᱱᱟ, ᱟᱵᱚᱭ ᱢᱩᱪᱟᱹᱫᱮᱫ ᱵᱚᱱᱟ, ᱱᱚᱣᱟ ᱤᱫᱤ ᱠᱟᱛᱮ ᱟᱞᱮ ᱫᱚ ᱛᱮᱦᱮᱧᱟᱜ ᱦᱟᱨᱛᱟᱞ ᱫᱚ ᱟᱞᱮ ᱱᱚᱣᱟ ᱜᱤᱫᱤ ᱜᱷᱟᱹᱴᱤ ᱵᱟᱝᱜᱮ, ᱵᱚᱦᱚᱲᱫᱟ ᱵᱞᱚᱠ ᱵᱟᱝᱜᱮ, ᱨᱟᱭᱨᱚᱝᱯᱩᱨ ᱠᱚᱱᱥᱴᱤᱪᱩᱭᱮᱱᱥᱤ ᱵᱟᱝᱜᱮ, ᱥᱟᱨᱟ ᱵᱷᱟᱨᱚᱛ ᱨᱮ ᱛᱮᱦᱮᱧ ᱫᱚ ᱵᱷᱟᱨᱚᱛ ᱮ ᱵᱚᱱᱫ ᱟᱠᱟᱫᱼᱟ ᱟᱹᱫᱤᱵᱟᱹᱥᱤ ᱮᱠᱚᱛᱟ ᱢᱚᱧᱪᱚ᱾ ᱚᱱᱟ ᱠᱷᱟᱹᱛᱤᱨ ᱛᱮ ᱟᱞᱮ ᱦᱚᱸ ᱛᱮᱦᱮᱧ ᱫᱚᱞᱮ ᱵᱚᱱᱫ ᱟᱠᱟᱫᱼᱟ᱾ ᱟᱫᱚ ᱱᱚᱣᱟ ᱛᱤᱱᱟᱹᱜ ᱡᱚᱛᱷᱟᱨᱛᱷᱚᱣᱟ, ᱛᱤᱱᱟᱹᱜ ᱵᱟᱝᱟ, ᱚᱱᱟ ᱫᱚ ᱡᱚᱛᱚ ᱟᱯᱮ ᱦᱚᱸ ᱵᱤᱪᱟᱹᱨ ᱯᱮ᱾ ᱴᱷᱤᱠ, ᱴᱷᱤᱠ᱾ ᱟᱹᱵᱤᱱ ᱟᱹᱫᱤᱵᱟᱹᱥᱤ ᱵᱚᱭᱦᱟ ᱢᱤᱥᱨᱟ ᱠᱚ ᱱᱚᱣᱟ ᱠᱚ ᱤᱫᱤ ᱠᱟᱛᱮ ᱪᱮᱫ ᱥᱟᱸᱫᱮᱥ ᱮᱢ ᱥᱟᱱᱟᱭᱮᱫ ᱵᱤᱱᱟ? ᱛᱮᱦᱮᱧ ᱧᱮᱞ ᱵᱤᱱ, ᱟᱹᱫᱤᱵᱟᱹᱥᱤ ᱠᱚᱣᱟᱜ ᱥᱚᱢᱚᱥᱥᱟ ᱤᱫᱤ ᱠᱟᱛᱮ ᱱᱚᱣᱟ ᱵᱚᱱᱫ ᱯᱮ ᱥᱟᱯᱲᱟᱣ ᱟᱠᱟᱫᱼᱟ, ᱢᱮᱱᱠᱷᱟᱱ ᱱᱚᱰᱮ ᱟᱹᱰᱤ ᱞᱮᱠᱷᱟ ᱥᱤᱨ ᱦᱚᱲ ᱯᱮ ᱧᱮᱞᱚᱜ ᱠᱟᱱᱟ᱾ ᱱᱚᱝᱠᱟ ᱫᱩᱨᱵᱷᱟᱜᱽᱭᱚ ᱪᱮᱫᱟᱜ? ᱪᱮ ᱟᱹᱫᱤᱵᱟᱹᱥᱤ ᱠᱚᱣᱟᱜ ᱱᱚᱣᱟ ᱟᱱᱫᱳᱞᱚᱱ ᱨᱮ ᱥᱚᱢᱚᱨᱛᱷᱚᱱ ᱵᱟᱹᱱᱩᱜᱼᱟ? ᱚᱱᱟ ᱦᱚᱸ ᱥᱟᱹᱨᱤ ᱩᱛᱟᱹᱨ ᱜᱮ᱾ ᱟᱹᱵᱤᱱ ᱡᱟᱦᱟᱸ ᱢᱤᱰᱤᱭᱟ ᱵᱟᱞᱟ ᱦᱮᱡ ᱠᱟᱛᱮ ᱱᱚᱣᱟ ᱵᱤᱱ ᱠᱩᱞᱤ ᱠᱮᱫ ᱞᱮᱭᱟ, ᱠᱩᱥᱤ ᱞᱤᱧ ᱵᱩᱡᱷᱟᱹᱣ ᱠᱮᱜᱼᱟ᱾ ᱱᱚᱣᱟ ᱦᱚᱸ ᱟᱹᱫᱤᱵᱟᱹᱥᱤ ᱠᱚ ᱪᱮᱛᱟᱱ ᱨᱮ, ᱟᱹᱫᱤᱵᱟᱹᱥᱤ ᱠᱚ ᱦᱚᱲᱟᱜ ᱡᱟᱦᱟᱸ ᱱᱚᱣᱟ ᱢᱮᱱᱟᱜᱼᱟ, ᱱᱚᱣᱟ ᱨᱟᱡᱽᱱᱤᱛᱤ ᱨᱮ ᱱᱚᱝᱠᱟ ᱠᱚ ᱯᱷᱟᱥᱟᱣ ᱟᱠᱟᱱᱟ, ᱱᱚᱝᱠᱟ ᱠᱚ ᱵᱚᱞᱚ ᱟᱠᱟᱱᱟ, ᱚᱠᱚᱭ ᱠᱚ ᱟᱹᱫᱤᱵᱟᱹᱥᱤ ᱠᱟᱱᱟ, ᱚᱠᱚᱭ ᱠᱚ ᱦᱚᱨᱤᱡᱚᱱ ᱠᱟᱱᱟ, ᱟᱨ ᱚᱠᱚᱭ ᱠᱚ ᱳᱵᱤᱥᱤ ᱠᱟᱱᱟ, ᱚᱠᱚᱭ ᱦᱚᱸ ᱵᱟᱠᱚ ᱴᱷᱤᱠᱟᱹ ᱟᱠᱟᱱᱟ᱾ ᱪᱮᱠᱟᱛᱮ? ᱱᱚᱣᱟ ᱵᱷᱟᱨᱚᱛ ᱥᱚᱨᱠᱟᱨ ᱨᱮ ᱱᱚᱝᱠᱟ ᱢᱳᱫᱤ ᱵᱷᱮᱣᱱᱟ ᱟᱠᱟᱫ ᱠᱚᱣᱟᱭ, ᱚᱱᱟ ᱵᱚᱰᱮ ᱫᱟᱜ ᱨᱮ ᱡᱟᱦᱟᱸ ᱞᱮᱠᱟ ᱦᱟᱹᱠᱩ ᱠᱚ ᱩᱰᱩ ᱰᱩᱵᱩᱜ ᱠᱟᱱᱟ, ᱚᱱᱠᱟ ᱠᱚ ᱩᱰᱩ ᱰᱩᱵᱩ ᱪᱟᱵᱟ ᱟᱠᱟᱱᱟ᱾ ᱡᱚᱠᱷᱚᱱ ᱱᱚᱣᱟ ᱱᱟᱦᱟᱜ ᱵᱷᱟᱨᱚᱛ ᱥᱚᱨᱠᱟᱨ ᱨᱮᱱᱟᱜ ᱱᱚᱣᱟ ᱮᱥᱴᱤ, ᱮᱥᱥᱤ, ᱳᱵᱤᱥᱤ ᱡᱟᱦᱟᱸ ᱟᱨᱚᱠᱠᱷᱚᱱ ᱢᱮᱱᱟᱜᱼᱟ, ᱚᱱᱟ ᱡᱚᱠᱷᱚᱱ ᱚᱪᱚᱜᱟ, ᱩᱱ ᱡᱚᱦᱚᱜ ᱩᱛᱟᱹᱨ ᱠᱚ ᱴᱷᱤᱠᱟᱹᱭᱟ ᱟᱹᱫᱤᱵᱟᱹᱥᱤ ᱦᱚᱨᱤᱡᱚᱱ, ᱟᱹᱫᱤᱵᱟᱹᱥᱤ ᱮᱥᱴᱤ, ᱮᱥᱥᱤ, ᱳᱵᱤᱥᱤ ᱪᱤᱞᱤ ᱠᱟᱱᱟ ᱠᱚ, ᱪᱮᱫ ᱠᱚ ᱛᱟᱦᱮᱸ ᱠᱟᱱᱟ ᱟᱨ ᱪᱤᱠᱟᱹᱭᱮᱱᱟ ᱠᱚ, ᱩᱱ ᱡᱚᱦᱚᱜ ᱩᱛᱟᱹᱨ ᱠᱚ ᱴᱷᱤᱠᱟᱹ ᱫᱟᱲᱮᱭᱟᱜᱼᱟ᱾ ᱟᱹᱞᱤᱧ ᱢᱟ ᱱᱩᱱᱟᱹᱜ ᱢᱟ ᱵᱟᱹᱞᱤᱧ ᱢᱮᱱ ᱫᱟᱲᱮᱭᱟᱜᱼᱟ, ᱪᱮᱠᱟᱛᱮ ᱟᱹᱞᱤᱧ ᱢᱟ ᱡᱚᱛᱚ ᱦᱚᱲᱟᱜ ᱴᱷᱤᱠᱟᱹ ᱢᱟ ᱵᱟᱹᱞᱤᱧ ᱦᱟᱛᱟᱣ ᱟᱠᱟᱫᱼᱟ᱾ ᱟᱫᱚ ᱟᱹᱞᱤᱧ ᱫᱚ ᱱᱚᱣᱟ ᱞᱤᱧ ᱫᱩᱠ ᱞᱤᱧ ᱵᱩᱡᱷᱟᱹᱣᱮᱫᱼᱟ, ᱟᱹᱞᱤᱧ ᱫᱚ ᱛᱮᱦᱮᱧ ᱪᱟᱹᱠᱨᱤ ᱱᱚᱠᱨᱤ ᱞᱟᱹᱜᱤᱫ ᱫᱚ ᱵᱟᱹᱱᱩᱜ ᱞᱤᱧᱟ, ᱟᱹᱞᱤᱧᱟᱜ ᱵᱚᱭᱚᱥ ᱫᱚ ᱪᱟᱵᱟ ᱟᱠᱟᱱᱟ᱾ ᱟᱜᱟᱢ ᱨᱤᱱ ᱵᱷᱚᱵᱤᱥᱥᱚᱛ ᱨᱤᱱ ᱡᱟᱦᱟᱸ ᱞᱮᱠᱟ ᱩᱱᱠᱩᱣᱟᱜ ᱵᱷᱚᱵᱤᱥᱥᱚᱛ ᱢᱩᱪᱟᱹᱫ ᱩᱛᱟᱹᱨᱚᱜᱼᱟ, ᱱᱚᱣᱟ ᱫᱚ ᱢᱳᱫᱤ ᱥᱚᱨᱠᱟᱨ, ᱟᱨᱮᱥᱮᱥ, ᱡᱟᱦᱟᱸ ᱵᱤᱡᱮᱯᱤ ᱥᱚᱨᱠᱟᱨ ᱱᱚᱣᱟ ᱪᱚᱠᱨᱟᱱᱛᱚᱭ ᱪᱟᱞᱟᱣ ᱟᱠᱟᱫᱼᱟ, ᱚᱱᱟ ᱫᱚ ᱡᱟᱦᱟᱸᱭ ᱵᱩᱡᱷᱟᱹᱣ ᱟᱠᱟᱫ ᱠᱷᱟᱱ ᱵᱩᱡᱷᱟᱹᱣ ᱟᱠᱟᱫᱼᱟᱭ, ᱟᱨ ᱡᱩᱫᱤ ᱵᱟᱭ ᱵᱩᱡᱷᱟᱹᱣ ᱟᱠᱟᱫ ᱠᱷᱟᱱ ᱩᱱᱤ ᱫᱚ ᱵᱟᱭ ᱵᱩᱡᱷᱟᱹᱣᱟ᱾ ᱟᱞᱚᱵᱤᱱ ᱢᱮᱱᱟ ᱱᱚᱣᱟ ᱜᱤᱫᱤ ᱜᱷᱟᱹᱴᱤ ᱨᱮ ᱥᱩᱢᱩᱝ ᱱᱚᱣᱟ ᱞᱮ ᱵᱚᱱᱫ ᱟᱠᱟᱫᱼᱟ, ᱱᱚᱣᱟ ᱢᱮᱱᱛᱮ ᱜᱮ ᱱᱟᱦᱟᱜ ᱱᱚᱝᱠᱟ ᱦᱩᱭ ᱟᱠᱟᱱᱟ᱾ ᱳᱰᱤᱥᱟ ᱨᱮᱱᱟᱜ ᱡᱟᱦᱟᱸ ᱛᱤᱱᱟᱹᱜ ᱵᱚᱱᱫ ᱵᱟᱹᱱᱩᱜᱼᱟ ᱮᱥᱟᱨ, ᱵᱷᱟᱨᱚᱛ ᱨᱮᱱᱟᱜ ᱫᱚᱠᱷᱤᱬ ᱳᱰᱤᱥᱟ ᱨᱮ ᱡᱟᱦᱟᱸ ᱛᱤᱱᱟᱹᱜ, ᱯᱩᱨᱵᱤ ᱳᱰᱤᱥᱟ ᱨᱮ ᱡᱟᱦᱟᱸ ᱛᱤᱱᱟᱹᱜ ᱵᱚᱱᱫ ᱨᱮᱱᱟᱜ ᱟᱥᱟᱨ ᱢᱮᱱᱟᱜᱼᱟ, ᱩᱱᱠᱩ ᱠᱚ ᱵᱟᱰᱟᱭᱟ ᱟᱨ ᱩᱱᱠᱩ ᱠᱚ ᱞᱟᱹᱭ ᱫᱟᱲᱮᱭᱟᱜᱼᱟ ᱛᱮᱦᱮᱧ ᱱᱚᱣᱟ ᱮᱥᱴᱤ ᱮᱥᱥᱤ ᱢᱩᱪᱟᱹᱫ ᱨᱮᱱᱟᱜ ᱠᱟᱨᱚᱱ ᱪᱮᱫ ᱦᱩᱭᱩᱜᱼᱟ᱾ ᱴᱷᱤᱠ, ᱟᱹᱰᱤ ᱟᱹᱰᱤ ᱥᱟᱨᱦᱟᱣ᱾ ᱡᱤᱱᱫᱟᱵᱟᱫ᱾ ᱮᱥᱴᱤ ᱮᱥᱥᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱚᱨᱠᱟᱨ ᱛᱩᱢᱮ ᱢᱟᱱᱤ ᱱᱤᱭᱚ᱾ ᱢᱟᱱᱤ ᱱᱤᱭᱚ, ᱢᱟᱱᱤ ᱱᱤᱭᱚ᱾ ᱱᱟᱭ ᱢᱟᱱᱤᱵᱚ ᱱᱤᱭᱟ ᱞᱟᱜᱤᱵᱚ᱾ ᱱᱤᱭᱟ ᱞᱟᱜᱤᱵᱚ, ᱱᱤᱭᱟ ᱞᱟᱜᱤᱵᱚ᱾ ᱥᱚᱨᱠᱟᱨ ᱛᱩᱢᱮ ᱢᱟᱱᱤ ᱱᱤᱭᱚ᱾ ᱢᱟᱱᱤ ᱱᱤᱭᱚ, ᱢᱟᱱᱤ ᱱᱤᱭᱚ᱾ ᱱᱟᱭ ᱢᱟᱱᱤᱵᱚ ᱛᱚ ᱢᱟᱱᱤ ᱱᱤᱭᱚ᱾ ᱢᱟᱨ ᱯᱷᱳᱴᱳ᱾ ᱜᱟᱫᱤ ᱪᱷᱟᱲᱚ, ᱜᱟᱫᱤ ᱪᱷᱟᱲᱚ᱾ ᱮᱥᱴᱤ, ᱮᱥᱥᱤ, ᱳᱵᱤᱥᱤ ᱵᱤᱨᱳᱫᱷᱤ ᱢᱳᱫᱤ ᱥᱚᱨᱠᱟᱨ ᱜᱟᱫᱤ ᱪᱷᱟᱲᱚ᱾ ᱜᱟᱫᱤ ᱪᱷᱟᱲᱚ, ᱜᱟᱫᱤ ᱪᱷᱟᱲᱚ᱾ ᱮᱥᱴᱤ, ᱮᱥᱥᱤ, ᱳᱵᱤᱥᱤ ᱵᱤᱨᱳᱫᱷᱤ ᱢᱳᱫᱤ ᱥᱚᱨᱠᱟᱨ ᱜᱟᱫᱤ ᱪᱷᱟᱲᱚ᱾ ᱜᱟᱫᱤ ᱪᱷᱟᱲᱚ, ᱜᱟᱫᱤ ᱪᱷᱟᱲᱚ᱾ ᱮᱥᱴᱤ, ᱮᱥᱥᱤ, ᱳᱵᱤᱥᱤ ᱵᱤᱨᱳᱫᱷᱤ ᱢᱳᱫᱤ ᱥᱚᱨᱠᱟᱨ ᱜᱟᱫᱤ ᱪᱷᱟᱲᱚ᱾ ᱜᱟᱫᱤ ᱪᱷᱟᱲᱚ, ᱜᱟᱫᱤ ᱪᱷᱟᱲᱚ᱾ ᱵᱷᱟᱨᱚᱛ ᱵᱚᱨᱥᱚ ᱨᱮ ᱥᱚᱵᱩ ᱵᱤᱵᱷᱟᱜ ᱨᱮ ᱞᱮᱴᱟᱨᱟᱞ ᱮᱱᱴᱨᱤ ᱵᱚᱱᱫ ᱠᱚᱨᱚ᱾ ᱵᱚᱱᱫ ᱠᱚᱨᱚ, ᱵᱚᱱᱫ ᱠᱚᱨᱚ᱾ ᱵᱷᱟᱨᱚᱛ ᱵᱚᱨᱥᱚ ᱨᱮ ᱥᱚᱵᱩ ᱵᱤᱵᱷᱟᱜ ᱨᱮ ᱞᱮᱴᱟᱨᱟᱞ ᱮᱱᱴᱨᱤ ᱵᱚᱱᱫ ᱠᱚᱨᱚ᱾ ᱵᱚᱱᱫ ᱠᱚᱨᱚ, ᱵᱚᱱᱫ ᱠᱚᱨᱚ᱾ ᱠᱨᱤᱢᱤ ᱞᱮᱭᱟᱨ ᱵᱟᱦᱱᱟᱨᱮ ᱮᱥᱴᱤ, ᱮᱥᱥᱤ, ᱳᱵᱤᱥᱤ ᱥᱟᱝᱵᱤᱫᱷᱟᱱᱤᱠ ᱚᱫᱷᱤᱠᱟᱨ ᱩᱪᱪᱷᱮᱫ ᱵᱚᱱᱫ ᱠᱚᱨᱚ᱾ ᱵᱚᱱᱫ ᱠᱚᱨᱚ, ᱵᱚᱱᱫ